ᱡᱚᱦᱟᱨ ᱜᱮ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱜᱼᱟ ᱮᱞᱠᱷᱟ ᱨᱮᱱᱟᱝ ᱵᱷᱮᱜᱮᱫ᱾ ᱡᱟᱦᱟᱸᱭ ᱠᱚ ᱱᱚᱣᱟ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱢᱟ᱾ ᱟᱨ ᱢᱟ ᱮᱱᱠᱷᱟᱱ ᱱᱤᱛᱚᱜ ᱫᱚᱵᱚᱱ ᱮᱛᱚᱦᱚᱵᱟ ᱮᱞᱠᱷᱟ ᱨᱮᱱᱟᱝ ᱵᱷᱮᱜᱮᱫ᱾ ᱵᱷᱮᱜᱮᱫ ᱨᱮᱱᱟᱜ ᱪᱤᱱᱦᱟᱹ ᱫᱚ ᱱᱚᱜᱼᱚ ᱱᱚᱝᱠᱟ, ᱱᱚᱜᱼᱚᱭ᱾ ᱟᱫᱚ ᱱᱚᱜᱼᱚ ᱱᱚᱣᱟ ᱫᱚ ᱦᱩᱭᱩᱜ ᱠᱟᱱᱟ ᱵᱷᱮᱜᱮᱫ᱾ ᱵᱷᱮᱜᱮᱫ ᱫᱚ ᱱᱚᱣᱟ ᱥᱮᱬᱟ ᱢᱟᱨᱟᱝ ᱚᱞ, ᱢᱟᱨᱟᱝ ᱮᱞ ᱠᱷᱚᱱᱟᱜ ᱵᱟ ᱢᱟᱨᱟᱝ ᱞᱮᱠᱷᱟ ᱠᱷᱚᱱᱟᱜ ᱦᱩᱰᱤᱧ ᱞᱮᱠᱷᱟ, ᱞᱮᱠᱷᱟ ᱵᱷᱮᱜᱟᱨ ᱞᱮᱠᱷᱟᱱ ᱫᱚ ᱡᱟᱦᱟᱸ ᱱᱟᱦᱟᱜ ᱥᱟᱨᱮᱡᱚᱜᱼᱟ, ᱚᱱᱮ ᱚᱱᱟ ᱛᱮᱫ ᱜᱮ ᱟᱡᱟᱜ ᱛᱟᱭ ᱵᱷᱮᱜᱮᱫ᱾ ᱢᱟᱨᱟᱝ ᱞᱮᱠᱷᱟ ᱠᱷᱚᱱ ᱵᱚᱱ ᱦᱩᱰᱤᱧ ᱞᱮᱠᱷᱟ ᱵᱚᱱ ᱵᱷᱮᱜᱟᱨᱟ, ᱵᱷᱮᱜᱮᱫᱟᱵᱚᱱ᱾ ᱧᱮᱞᱟᱵᱚᱱ ᱚᱠᱟ ᱞᱮᱠᱟ᱾ ᱟᱫᱚ ᱱᱚᱰᱮ ᱢᱟᱲᱟᱝ ᱨᱮ ᱟᱨᱚ ᱱᱚᱣᱟ ᱜᱤᱧ ᱩᱭᱦᱟᱹᱨ ᱟᱵᱚᱱ ᱠᱟᱱᱟ, ᱱᱚᱣᱟ ᱨᱮᱱᱟᱝ ᱥᱚᱝ ᱛᱮᱫ, ᱞᱮᱠᱷᱟ ᱨᱮᱱᱟᱝ ᱡᱚ ᱮᱞ ᱨᱮᱱᱟᱝ ᱥᱚᱝ ᱴᱷᱤᱠᱟᱹ ᱫᱚᱦᱚᱭ ᱢᱟ, ᱚᱠᱚᱭ ᱫᱚ ᱚᱠᱟ ᱴᱷᱟᱶ ᱨᱤᱱᱤᱡ ᱠᱟᱱᱟᱭ, ᱚᱱᱟ ᱵᱚ ᱴᱷᱤᱠᱟᱹᱭ ᱠᱷᱟᱱ ᱚᱱᱟ ᱟᱡᱟᱜ ᱫᱷᱟᱹᱲ ᱛᱮ ᱟᱡᱟᱜ ᱪᱮᱛᱟᱱ ᱞᱟᱛᱟᱨ ᱚᱞ ᱨᱮ ᱵᱟᱵᱚᱱ ᱦᱟᱲᱟᱜ ᱚᱪᱚᱜᱚᱜᱼᱟ᱾ ᱢᱟ ᱮᱱᱠᱷᱟᱱ ᱚᱠᱟ ᱞᱮᱠᱟ ᱟᱡᱟᱜ ᱴᱷᱟᱶ? ᱱᱚᱰᱮ ᱵᱚᱱ ᱧᱮᱞᱟ 45 ᱨᱮᱱᱟᱝ ᱵᱷᱮᱜᱮᱫᱟᱵᱚᱱ, 40 ᱠᱷᱚᱱᱟᱜ ᱵᱷᱮᱜᱮᱫᱟᱵᱚᱱ 4, 4ᱤᱧ ᱵᱷᱮᱜᱮᱫᱟ᱾ ᱟᱫᱚ ᱱᱚᱰᱮ ᱫᱚ 45 ᱠᱷᱚᱱᱟᱜ ᱵᱷᱮᱜᱮᱫᱟᱵᱚᱱ 4᱾ ᱟᱫᱚ ᱱᱚᱰᱮ ᱫᱚ ᱵᱟᱨ, ᱱᱚᱰᱮ ᱫᱚ ᱪᱮᱛᱟᱱ ᱨᱮ ᱢᱮᱱᱟᱜᱼᱟ, ᱯᱩᱸᱡᱤ ᱞᱮᱠᱟ ᱛᱮᱫᱚ ᱢᱮᱱᱟᱜᱼᱟ, ᱵᱟᱨᱭᱟ ᱮᱞ ᱢᱮᱱᱟᱜᱼᱟ᱾ ᱵᱟᱨᱭᱟ ᱮᱞ ᱠᱷᱟᱱ ᱟᱡᱟᱜ ᱴᱷᱟᱶ ᱛᱟᱭ ᱫᱚ, ᱱᱩᱭᱟᱜ ᱴᱷᱟᱶ ᱫᱚ 1, ᱱᱩᱭᱟᱜ ᱴᱷᱟᱶ ᱫᱚ 10᱾ ᱟᱫᱚ ᱱᱚᱰᱮ ᱫᱚᱵᱚᱱ ᱧᱮᱞᱮᱜᱼᱟ, ᱱᱩᱭ ᱫᱚ ᱢᱤᱫᱴᱟᱝ ᱜᱮᱭᱟᱭ, ᱮᱱᱠᱷᱟᱱ ᱟᱡᱟᱜ ᱴᱷᱟᱶ ᱛᱟᱭ ᱫᱚ 1 ᱜᱮᱛᱟᱭᱟ᱾ ᱮᱱᱠᱷᱟᱱ ᱱᱚᱰᱮ ᱫᱚ ᱪᱮᱫ ᱪᱤᱠᱟᱹᱜᱼᱟ? 1 ᱨᱮᱭᱟᱜ ᱡᱟᱦᱟᱸ ᱢᱮᱱᱟᱭᱟ ᱴᱷᱟᱶ ᱛᱟᱭ, ᱩᱱᱤᱭᱟᱜ ᱞᱟᱛᱟᱨ ᱫᱚ 1 ᱨᱤᱱᱤᱡ ᱚᱞᱚᱜᱚᱜᱼᱟᱭ᱾ ᱱᱩᱭ ᱫᱚ ᱱᱚᱰᱮ ᱫᱚ ᱵᱟᱭ ᱚᱞ ᱫᱟᱲᱮᱭᱟᱜᱼᱟ, ᱪᱤᱠᱟᱹᱛᱮ? ᱱᱩᱭᱟᱜ ᱴᱷᱟᱶ ᱫᱚ ᱦᱩᱭᱩᱜ ᱠᱟᱱᱟᱭ 10 ᱨᱮᱱᱟᱜ ᱴᱷᱟᱶ ᱠᱟᱱᱟ᱾ ᱮᱱᱠᱷᱟᱱ ᱱᱩᱭᱟᱜ ᱡᱚᱠᱷᱚᱱ ᱴᱷᱟᱶ ᱛᱟᱭ ᱫᱚ 1, ᱮᱱᱠᱷᱟᱱ ᱟᱡᱟᱜ 1 ᱨᱤᱱᱤᱡ ᱞᱟᱛᱟᱨ ᱨᱮᱜᱮ ᱚᱞᱚᱜᱚᱜᱼᱟᱭ᱾ ᱱᱚᱰᱮ ᱫᱚ 1, ᱱᱚᱜᱼᱚᱭ᱾ ᱟᱨ ᱚᱱᱟ 1 ᱨᱮᱱᱟᱝ ᱥᱮᱞᱮᱫ ᱡᱚᱦᱚᱜ ᱡᱟᱦᱟᱸ ᱞᱮᱠᱟ 1 ᱠᱷᱚᱱ ᱠᱚ ᱮᱦᱚᱵᱟ, ᱱᱩᱭ ᱦᱚᱸ ᱚᱱᱠᱟ 1 ᱨᱮᱱᱟᱝ ᱴᱷᱟᱶ ᱠᱷᱚᱱ ᱜᱮ ᱵᱷᱮᱜᱮᱫ ᱮᱦᱚᱵᱚᱜᱼᱟᱭ᱾ 5 ᱢᱮᱱᱟᱜᱼᱟ, ᱱᱚᱰᱮ 4 ᱢᱮᱱᱟᱜᱼᱟ, ᱮᱱᱠᱷᱟᱱ ᱫᱚ ᱵᱷᱮᱜᱮᱫ ᱞᱮᱠᱷᱟᱱ ᱫᱚ 1᱾ ᱚᱱᱟ ᱛᱟᱭᱚᱢ ᱠᱚᱧᱮ ᱥᱮᱫ ᱵᱚᱱ ᱦᱤᱡᱩᱜᱼᱟ᱾ ᱠᱚᱧᱮ ᱠᱷᱟᱱ ᱱᱩᱭ ᱥᱟᱨᱮᱡ ᱮᱱᱟ, ᱱᱩᱭ ᱠᱷᱟᱱ ᱫᱚ ᱯᱩᱱ ᱢᱮᱱᱟᱭᱟ, ᱯᱩᱱ ᱞᱟᱛᱟᱨ ᱨᱮ ᱪᱮᱫ ᱦᱚᱸ ᱵᱟᱹᱪᱩᱜ ᱟᱱᱟ, ᱮᱱᱠᱷᱟᱱ ᱫᱚ ᱥᱮ ᱯᱩᱱ ᱜᱮᱵᱚ ᱚᱞᱟ᱾ ᱧᱮᱞ ᱠᱮᱜᱼᱟ ᱵᱚᱱ? ᱟᱨ ᱢᱤᱫᱴᱟᱝ ᱵᱚ ᱵᱷᱮᱜᱮᱫᱟ, 56᱾ 56 ᱠᱷᱚᱱᱟᱜ ᱵᱚᱱ ᱵᱷᱮᱜᱮᱫᱟ, 15 ᱵᱚᱱ ᱵᱷᱮᱜᱮᱫᱟ᱾ ᱱᱚᱰᱮ ᱫᱚ ᱪᱮᱛᱟᱱ ᱨᱮᱦᱚᱸ ᱚᱱᱟ ᱯᱩᱸᱡᱤ, ᱱᱩᱭ ᱫᱚ ᱯᱩᱸᱡᱤ ᱠᱟᱱᱟᱭ, ᱱᱩᱭ ᱪᱮᱛᱟᱱ ᱨᱮᱦᱚᱸ ᱵᱟᱨᱭᱟ ᱮᱞ ᱢᱮᱱᱟᱜᱼᱟ, ᱞᱟᱛᱟᱨ ᱨᱮᱦᱚᱸ ᱵᱟᱨᱭᱟ ᱮᱞ ᱢᱮᱱᱟᱜᱼᱟ᱾ ᱟᱫᱚ ᱱᱩᱭᱟᱜ ᱴᱷᱟᱶ ᱫᱚ, ᱱᱩᱭ ᱫᱚ ᱱᱩᱭᱟᱜ ᱴᱷᱟᱶ ᱨᱮ ᱢᱤᱫ ᱠᱟᱱᱟᱭ, ᱱᱩᱭ ᱫᱚ 10 ᱨᱤᱱᱤᱡ ᱴᱷᱟᱶ ᱠᱟᱱᱟᱭ᱾ ᱟᱫᱚ ᱱᱚᱰᱮ ᱫᱚ ᱵᱟᱱᱟᱨ ᱜᱮ 10 ᱨᱤᱱ ᱴᱷᱟᱶ ᱠᱟᱱᱟ ᱠᱤᱱ᱾ ᱟᱫᱚ ᱱᱚᱜᱼᱚᱭ ᱱᱩᱭ ᱛᱩᱨᱩᱭ ᱠᱷᱚᱱᱟᱜ ᱢᱚᱬᱮ ᱵᱚᱱ ᱵᱷᱮᱜᱮᱫ ᱞᱮᱠᱷᱟᱱ ᱫᱚ ᱱᱚᱰᱮ ᱫᱚ ᱦᱤᱡᱩᱜᱼᱟ ᱢᱤᱫ᱾ ᱱᱚᱛᱮ ᱠᱷᱚᱱ ᱱᱤᱛᱚᱜ ᱠᱚᱧᱮ ᱥᱮᱫ ᱵᱚᱱ ᱪᱟᱞᱟᱜᱼᱟ᱾ ᱱᱚᱰᱮ ᱫᱚ ᱦᱩᱭᱩᱜ ᱠᱟᱱᱟ ᱢᱚᱬᱮ, ᱱᱩᱭ ᱫᱚ ᱦᱩᱭᱩᱜ ᱠᱟᱱᱟ ᱢᱤᱫ᱾ ᱱᱩᱭ ᱫᱚ ᱢᱚᱬᱮ ᱠᱷᱚᱱᱟᱜ ᱢᱤᱫ ᱪᱟᱞᱟᱣ ᱞᱮᱱᱠᱷᱟᱱ ᱫᱚ ᱯᱩᱱ, ᱱᱚᱰᱮ ᱵᱚᱱ ᱞᱟᱹᱭᱟ ᱯᱩᱱ᱾ ᱦᱩᱭᱱᱟ ᱛᱤᱱᱟᱹᱜ? 41, 41᱾ ᱧᱮᱞ ᱠᱮᱜᱼᱟ ᱵᱚᱱ᱾ ᱟᱨ ᱢᱤᱫᱴᱟᱝ ᱟᱹᱰᱤ ᱛᱮᱫ ᱜᱮ ᱫᱷᱮᱭᱟᱱ ᱵᱟᱝ ᱟᱹᱰᱤ ᱥᱚᱠᱛᱚ, ᱟᱹᱰᱤ ᱛᱮᱫ ᱜᱮ ᱜᱟᱱᱦᱮᱲ ᱠᱟᱛᱮ ᱞᱩᱛᱩᱨ ᱧᱮᱞ ᱢᱟ ᱟᱨ ᱢᱮᱫ ᱨᱮ, ᱵᱟᱠᱷᱟᱱ ᱫᱚ ᱵᱟᱵᱚ ᱴᱷᱤᱠᱟᱹ ᱫᱟᱲᱮᱭᱟᱜᱼᱟ ᱱᱚᱜᱼᱚ ᱱᱚᱣᱟ ᱡᱤᱱᱤᱥ᱾ ᱚᱠᱟ ᱵᱟᱝᱟ ᱱᱚᱰᱮᱧ ᱚᱞᱮᱜᱼᱟ 25 ᱵᱷᱮᱜᱮᱫ 16᱾ ᱛᱩᱨᱩᱭ᱾ ᱱᱚᱰᱮ ᱫᱚ ᱪᱮᱫ ᱪᱤᱠᱟᱹᱧ ᱢᱮᱱᱮᱜᱼᱟ, ᱟᱹᱰᱤ ᱛᱮᱫ ᱜᱮ ᱱᱚᱣᱟ ᱫᱚ ᱧᱮᱞᱛᱮ ᱦᱩᱭᱩᱜᱼᱟ᱾ ᱱᱩᱭ ᱫᱚᱭ ᱢᱟᱨᱟᱝ ᱜᱮᱭᱟ, ᱱᱩᱭ ᱢᱤᱫ ᱨᱤᱱᱤᱡ ᱚᱸᱰᱮ ᱢᱟᱨᱟᱝ ᱜᱮᱭᱟ, ᱩᱱᱤ ᱟᱡᱤᱡ ᱞᱟᱛᱟᱨ ᱨᱤᱱᱤᱡ ᱢᱤᱫ ᱨᱤᱱᱤᱡ ᱫᱚᱭ ᱥᱮᱬᱟ ᱜᱮᱭᱟ᱾ ᱱᱩᱭ ᱫᱚᱭ ᱦᱩᱰᱤᱧᱟ, ᱱᱩᱭ ᱫᱚ ᱦᱩᱰᱤᱧ ᱜᱮᱭᱟ, ᱱᱩᱭ ᱫᱚᱭ ᱥᱮᱬᱟ ᱜᱮᱭᱟ ᱞᱟᱛᱟᱨ ᱨᱤᱱᱤᱡ ᱫᱚ᱾ ᱟᱫᱚ ᱦᱩᱰᱤᱧᱤᱡ ᱠᱷᱚᱱ ᱥᱮᱬᱟᱭᱤᱡ ᱫᱚ ᱵᱟᱭ ᱪᱟᱞᱟᱣ ᱫᱟᱲᱮᱭᱟᱜᱼᱟ, ᱵᱟᱭ ᱵᱷᱮᱜᱮᱫ ᱫᱟᱲᱮᱭᱟᱜᱼᱟ᱾ ᱱᱚᱰᱮ ᱢᱟ ᱢᱚᱬᱮ ᱢᱮᱱᱟᱜᱼᱟ, ᱱᱚᱰᱮ ᱢᱟ ᱛᱩᱨᱩᱭ ᱢᱮᱱᱟᱜᱼᱟ, ᱚᱠᱟ ᱞᱮᱠᱟᱭ ᱪᱟᱞᱟᱜᱼᱟ? ᱚᱸᱰᱮ ᱫᱚ ᱵᱟᱭ ᱵᱷᱮᱜᱮᱫ ᱫᱟᱲᱮᱭᱟᱜᱼᱟ᱾ ᱮᱱᱠᱷᱟᱱ ᱱᱚᱰᱮ ᱠᱷᱚᱱᱟᱜ 10 ᱵᱚ ᱤᱫᱤᱭᱮᱭᱟ, ᱱᱩᱭ ᱫᱚ ᱵᱟᱨ ᱢᱮᱱᱟᱭᱟ, 20᱾ 10 ᱵᱚ ᱤᱫᱤᱭᱮ ᱠᱷᱟᱱ ᱫᱚ ᱱᱚᱰᱮ ᱵᱚᱱ ᱥᱟᱨᱮᱡᱟᱜ ᱛᱟᱭᱟ 10᱾ ᱱᱚᱰᱮ ᱫᱚ ᱦᱩᱭᱩᱜ ᱠᱟᱱᱟ 10 ᱵᱚ ᱤᱫᱤᱭᱮ ᱠᱷᱟᱱ ᱫᱚ 15 ᱦᱩᱭᱱᱟ᱾ 15 ᱠᱷᱚᱱᱟᱜ ᱛᱩᱨᱩᱭ ᱵᱚ ᱵᱷᱮᱜᱮᱫ ᱞᱮᱠᱷᱟᱱ ᱫᱚ ᱥᱟᱨᱮᱡᱚᱜᱼᱟ ᱟᱨᱮ᱾ ᱚᱱᱠᱟᱜᱮ ᱠᱚᱧᱮ ᱥᱮᱫ ᱵᱚ ᱦᱤᱡᱩᱜᱼᱟ᱾ ᱱᱩᱭ ᱫᱚ ᱛᱟᱦᱮᱸ ᱠᱟᱱᱟ, ᱢᱤᱫ ᱵᱚᱱ ᱵᱟᱹᱜᱤ ᱟᱠᱟᱫᱮᱭᱟ, ᱢᱤᱫ ᱠᱷᱚᱱᱟᱜ ᱢᱤᱫ ᱪᱟᱞᱟᱣᱮᱱ ᱠᱷᱟᱱ ᱫᱚ ᱱᱚᱰᱮ ᱫᱚ ᱥᱩᱱ᱾ ᱮᱱᱠᱷᱟᱱ ᱱᱩᱭ ᱫᱚ ᱱᱚᱰᱮ ᱠᱷᱚᱱ ᱵᱚᱱ ᱵᱷᱮᱜᱮᱫ ᱠᱮᱫᱮ ᱠᱷᱟᱱ ᱫᱚ ᱟᱨᱮ, ᱟᱨᱮ ᱥᱩᱢᱩᱝ ᱜᱮ ᱛᱟᱦᱮᱸᱭᱮᱱᱟ᱾ ᱚᱱᱠᱟᱜᱮ ᱟᱨᱦᱚᱸ ᱟᱨ ᱢᱤᱫᱴᱟᱝ ᱵᱚᱱ ᱧᱮᱞᱟ, 57 ᱵᱷᱮᱜᱮᱫ 38᱾ ᱱᱚᱰᱮ ᱦᱚᱸ ᱱᱚᱜᱼᱚᱭ ᱢᱤᱫ ᱴᱷᱟᱶ ᱨᱤᱱᱤᱡ ᱱᱩᱭ ᱫᱚᱭ ᱦᱩᱰᱤᱧ ᱜᱮᱭᱟ, ᱱᱩᱭ ᱫᱚᱭ ᱢᱟᱨᱟᱝ ᱜᱮᱭᱟ, ᱱᱩᱭ ᱢᱤᱫ ᱫᱚ ᱞᱟᱛᱟᱨ ᱨᱤᱱᱤᱡ ᱢᱤᱫ ᱫᱚᱭ ᱢᱟᱨᱟᱝ ᱜᱮᱭᱟ᱾ ᱮᱱᱠᱷᱟᱱ ᱦᱩᱰᱤᱧ ᱠᱷᱚᱱᱟᱜ ᱢᱟᱨᱟᱝ ᱫᱚ ᱵᱟᱭ ᱵᱷᱮᱜᱮᱫ ᱫᱟᱲᱮᱭᱟᱜᱼᱟ᱾ ᱟᱫᱚ ᱚᱱᱠᱟᱜᱮ ᱱᱚᱰᱮ ᱠᱷᱚᱱᱟᱜ 10 ᱵᱚᱱ ᱤᱫᱤᱭᱮᱭᱟ, 10 ᱵᱚᱱ ᱤᱫᱤᱭᱮ ᱠᱷᱟᱱ ᱚᱸᱰᱮ ᱫᱚ ᱯᱩᱱ ᱵᱚ ᱵᱟᱹᱜᱤ ᱦᱚᱴᱚ ᱟᱫᱮᱭᱟ᱾ ᱮᱱᱠᱷᱟᱱ ᱱᱚᱰᱮ ᱫᱚ 10 ᱵᱚ ᱤᱫᱤ ᱠᱮᱫᱮ ᱠᱷᱟᱱ ᱫᱚ ᱮᱭᱟᱭ ᱢᱮᱱᱟᱭᱟ, 17 ᱦᱩᱭᱱᱟ᱾ 17 ᱦᱩᱭᱮᱱ ᱠᱷᱟᱱ ᱫᱚ 17 ᱠᱷᱚᱱᱟᱜ ᱤᱨᱟᱹᱞ ᱪᱟᱞᱟᱣ ᱞᱮᱱᱠᱷᱟᱱ ᱫᱚ ᱛᱤᱱᱟᱹᱜ ᱛᱟᱦᱮᱱ ᱠᱟᱱᱟ? ᱟᱨᱮ᱾ 17 ᱠᱷᱚᱱᱟᱜ ᱤᱨᱟᱹᱞ ᱪᱟᱞᱟᱣ ᱞᱮᱱᱠᱷᱟᱱ ᱫᱚ ᱟᱨᱮ ᱛᱟᱦᱮᱸ ᱦᱩᱭᱩᱜᱼᱟ᱾ ᱟᱨᱮ᱾ ᱮᱱᱠᱷᱟᱱ ᱱᱩᱭ ᱫᱚ ᱦᱩᱭᱱᱟ ᱛᱤᱱᱟᱹᱜ ᱥᱟᱨᱮᱡ ᱟᱠᱟᱫᱮᱭᱟ? ᱱᱩᱭ ᱫᱚ ᱯᱩᱱ ᱵᱚ ᱵᱟᱹᱜᱤ ᱦᱚᱴᱚ ᱟᱠᱟᱫᱮᱭᱟ᱾ ᱯᱩᱱᱭᱟᱹ ᱠᱷᱚᱱᱟᱜ ᱯᱮᱭᱟ ᱪᱟᱞᱟᱣ ᱞᱮᱱᱠᱷᱟᱱ ᱫᱚ ᱢᱤᱫ᱾ ᱮᱱᱠᱷᱟᱱ ᱫᱚ 19 ᱥᱟᱨᱮᱡ ᱮᱱᱟ᱾ ᱱᱚᱣᱟ ᱫᱚ ᱥᱟᱨᱮᱡ ᱛᱮᱫ᱾ ᱧᱮᱞ ᱠᱮᱜᱼᱟ ᱵᱚᱱ? ᱛᱚ, ᱱᱚᱜᱼᱚ ᱱᱚᱝᱠᱟ ᱟᱡᱟᱜ ᱴᱷᱟᱶ ᱡᱟᱦᱟᱸ ᱞᱮᱠᱟ ᱢᱮᱱᱟᱜᱼᱟ, ᱟᱡᱟᱜ ᱪᱮᱛᱟᱱ ᱠᱷᱚᱱ ᱞᱟᱛᱟᱨ ᱚᱱᱠᱟ ᱵᱚᱱ ᱚᱞ, ᱞᱟᱛᱟᱨ ᱵᱚᱱ ᱚᱞᱟ ᱟᱨ ᱱᱚᱜᱼᱚ ᱱᱚᱝᱠᱟ ᱵᱚᱱ ᱵᱷᱮᱜᱮᱫᱟ᱾ ᱢᱟ ᱮᱱᱠᱷᱟᱱ ᱵᱩᱡᱷᱟᱹᱣ ᱡᱟᱱᱟ ᱠᱟᱜᱼᱟ ᱵᱚᱱ᱾ ᱟᱨᱦᱚᱸ ᱪᱮᱫ ᱠᱚ ᱵᱟᱹᱲᱤᱡ, ᱢᱟᱱᱮ ᱵᱟᱝ ᱵᱩᱡᱷᱟᱹᱣ ᱪᱮᱫ ᱠᱚ ᱢᱮᱱᱟᱜ ᱠᱷᱟᱱ ᱛᱟᱵᱚᱱ ᱠᱚᱢᱮᱱᱴ ᱢᱟ᱾ ᱟᱫᱚ ᱢᱟ ᱱᱚᱣᱟ ᱛᱟᱭᱚᱢ ᱟᱨᱦᱚᱸ ᱱᱟᱣᱟᱱᱟᱜ ᱵᱚᱱ ᱚᱞᱚᱜᱼᱟ᱾ ᱢᱟ ᱛᱮᱦᱮᱧ ᱫᱚ ᱱᱤᱱᱟᱹᱜ ᱜᱮ, ᱡᱚᱦᱟᱨ᱾